ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱟᱨ ᱥᱟᱱᱟᱢ ᱯᱨᱚᱡᱟ ᱠᱚ, ᱛᱮᱦᱮᱧ ᱱᱚᱜᱼᱚᱭ ᱱᱤᱛᱚᱜ ᱛᱮᱦᱮᱧᱟᱜ ᱡᱟᱦᱟᱸ ᱫᱚᱨᱵᱟᱨ ᱥᱟᱛᱟᱢ ᱤᱫᱤ ᱠᱟᱛᱮ ᱵᱚᱱ ᱜᱟᱯᱟᱞᱢᱟᱨᱟᱣᱮᱱ, ᱯᱟᱨᱜᱟᱱᱟ ᱠᱚ ᱟᱹᱰᱤ ᱞᱮᱠᱟ ᱜᱟᱞᱚᱪ ᱠᱚ ᱟᱹᱜᱩ ᱠᱮᱫ, ᱢᱟᱹᱡᱷᱤ ᱵᱟᱵᱟ ᱠᱚᱦᱚᱸ ᱡᱟᱦᱟᱸ ᱞᱮᱠᱟ 10-20 ᱠᱚ ᱵᱟᱪᱷᱟᱣ ᱠᱮᱫ, ᱚᱱᱟ ᱪᱮᱛᱟᱱ ᱛᱮᱦᱚᱸ ᱜᱟᱯᱟᱞᱢᱟᱨᱟᱣ ᱦᱩᱭᱮᱱ ᱜᱮᱭᱟ ᱱᱟᱯᱟᱭ ᱜᱮ᱾ ᱟᱫᱚ ᱫᱩᱠ ᱵᱩᱡᱷᱟᱹᱜᱼᱟ, ᱢᱟᱹᱡᱷᱤ ᱵᱟᱵᱟ ᱩᱯᱨᱩᱢ, ᱢᱟᱹᱡᱷᱤ ᱵᱟᱵᱟ ᱟᱨ ᱵᱟᱝ ᱱᱟᱭᱠᱮ ᱵᱟᱵᱟ ᱩᱨᱩᱢ ᱨᱮ ᱟᱵᱚ ᱵᱚᱱ ᱦᱮᱲᱟᱭᱟ᱾ ᱟᱹᱰᱤ ᱪᱮᱦᱨᱟ ᱠᱟᱛᱷᱟ ᱠᱤᱱ ᱞᱟᱹᱭ ᱠᱮᱜᱼᱟ ᱟᱵᱚ ᱱᱩᱠᱩ ᱛᱤᱨᱤᱝ ᱪᱟᱸᱜᱟ ᱯᱟᱨᱥᱮᱛ ᱟᱨ ᱵᱟᱝ ᱯᱟᱨᱜᱟᱱᱟ ᱜᱚᱢᱠᱮ ᱛᱤᱠᱤᱱ ᱢᱟᱹᱡᱷᱤ ᱵᱟᱵᱟ ᱪᱮᱛᱟᱱ ᱛᱮ᱾ ᱛᱚ ᱱᱟᱥᱮᱱᱟᱜ ᱚᱸᱰᱮ ᱞᱤᱧ ᱡᱩᱴᱤᱡᱟ᱾ ᱢᱟᱹᱡᱷᱤ ᱵᱟᱵᱟ ᱫᱚ ᱟᱵᱚᱭᱤᱡ ᱥᱟᱵ ᱛᱟᱞᱟ ᱦᱚᱲ ᱜᱮ ᱥᱟᱹᱨᱤ, ᱤᱠᱷᱟᱹᱱ ᱦᱟᱯᱲᱟᱢ ᱠᱚᱭᱤᱡ ᱛᱮᱸᱜᱮᱱ ᱵᱚᱸᱜᱟ ᱠᱟᱱᱟ᱾ ᱚᱱᱟ ᱟᱹᱠᱤᱱᱟᱜ ᱴᱷᱟᱶ ᱫᱚ ᱦᱩᱭᱩᱜ ᱠᱟᱱᱟ ᱜᱚᱥᱟᱬᱮ, ᱟᱨ ᱵᱟᱝᱠᱷᱟᱱ ᱜᱚᱨᱟᱢ ᱯᱟᱴ ᱥᱟᱶᱛᱮ ᱧᱟᱢᱟᱭ᱾ ᱟᱯᱮ ᱵᱟᱵᱟ ᱠᱚᱜᱮ ᱯᱮ ᱵᱟᱲᱟᱭᱟ, ᱤᱧ ᱫᱚ ᱩᱱᱟᱹᱜ ᱫᱚ ᱦᱟᱸᱜ ᱵᱟᱹᱧ ᱵᱟᱲᱟᱭᱟ, ᱞᱮᱠᱤᱱ ᱚᱱᱟ ᱫᱚ ᱥᱟᱹᱨᱤ ᱜᱮᱭᱟ ᱢᱮᱱᱛᱮ ᱤᱧ ᱚᱱᱟ ᱫᱚᱧ ᱵᱟᱲᱟᱭᱟ᱾ ᱛᱮᱦᱮᱧ ᱡᱟᱦᱟᱸ ᱡᱚᱦᱚᱜ ᱡᱟᱦᱮᱨ ᱜᱟᱲ ᱛᱮᱸᱜᱮᱱ ᱛᱟᱞᱟ ᱦᱩᱭᱱᱟ, ᱡᱟᱦᱟᱸ ᱡᱚᱦᱚᱜ ᱟᱹᱛᱩ ᱫᱤᱥᱚᱢ ᱛᱮᱸᱜᱮᱱ ᱮᱱᱟ, ᱤᱱᱟᱹ ᱦᱤᱞᱳᱜ ᱡᱟᱦᱮᱨ ᱵᱚᱸᱜᱟ ᱠᱚ ᱥᱟᱶᱛᱮ ᱨᱟᱠᱟᱵ ᱵᱚᱸᱜᱟ ᱵᱚᱱ, ᱢᱟᱱᱮ ᱵᱚᱸᱜᱟ ᱵᱩᱨᱩ ᱵᱚᱱ ᱨᱟᱠᱟᱵ ᱛᱚᱨᱟ ᱠᱮᱫ ᱠᱚᱣᱟ᱾ ᱡᱟᱦᱟᱸᱭ ᱠᱚ ᱵᱟᱠᱚ ᱥᱟᱦᱟᱣᱮᱫ ᱛᱟᱦᱮᱸᱫ, ᱩᱱᱠᱩ ᱵᱚᱱ ᱨᱟᱠᱟᱵ ᱛᱚᱨᱟ ᱠᱮᱫ ᱠᱚᱣᱟ ᱟᱨ ᱵᱚᱱ ᱛᱮᱸᱜᱮᱱ ᱛᱚᱨᱟ ᱠᱮᱫ ᱠᱚᱣᱟ᱾ ᱩᱱ ᱡᱚᱦᱚᱜ ᱜᱮ ᱟᱹᱛᱩ ᱜᱚᱨᱟᱢ ᱨᱮᱫᱚ ᱢᱟᱹᱡᱷᱤ ᱦᱟᱲᱟᱢ ᱵᱚᱱ ᱛᱮᱸᱜᱮᱱ ᱛᱚᱨᱟ ᱟᱠᱟᱫᱮᱭᱟ, ᱥᱟᱶᱛᱮ ᱢᱟᱨᱮ ᱯᱨᱚᱡᱟ ᱠᱚᱦᱚᱸ ᱛᱮᱸᱜᱮᱱ ᱛᱚᱨᱟ ᱟᱠᱟᱱᱟ᱾ ᱢᱟᱹᱡᱷᱤ ᱦᱟᱲᱟᱢ ᱫᱚᱭ ᱩᱱᱤ ᱠᱟᱱᱟ, ᱱᱤᱛᱚᱜ ᱩᱱᱤᱭᱟᱜ ᱠᱟᱹᱢᱤ ᱛᱚᱨᱟᱣᱮᱫᱼᱟᱭ, ᱱᱤᱛᱚᱜ ᱡᱟᱦᱟᱸᱭ ᱵᱚᱱ ᱥᱟᱵ ᱛᱟᱞᱟ ᱟᱠᱟᱫᱮ ᱩᱱᱤ ᱢᱟᱹᱡᱷᱤ ᱵᱟᱵᱟ᱾ ᱩᱱᱤ ᱫᱚ ᱜᱚᱨᱟᱢ ᱨᱤᱱᱤᱡ ᱢᱩᱛᱩᱞ ᱠᱷᱩᱱᱴᱤ ᱠᱟᱱᱟᱭ, ᱡᱟᱦᱮᱨ ᱨᱤᱱᱤᱡ ᱢᱩᱛᱩᱞ ᱠᱷᱩᱱᱴᱤ ᱡᱟᱦᱮᱨ ᱮᱨᱟ ᱡᱟᱦᱟᱸ ᱞᱮᱠᱟ᱾ ᱩᱱᱤ ᱫᱚ, ᱩᱱᱤᱭᱟᱱ ᱛᱮᱜᱮ ᱟᱹᱛᱩ ᱫᱤᱥᱚᱢ ᱱᱟᱯᱟᱭ ᱛᱟᱦᱮᱱᱟ ᱢᱮᱱᱛᱮ ᱩᱱᱤ ᱵᱚᱱ ᱥᱟᱵ ᱛᱟᱞᱟ ᱟᱠᱟᱫᱮᱭᱟ᱾ ᱚᱱᱟ ᱠᱷᱟᱹᱛᱤᱨ ᱛᱮᱜᱮ ᱛᱚ ᱡᱟᱦᱟᱸ ᱡᱚᱦᱚᱜ ᱠᱩᱲᱤ ᱵᱤᱫᱟᱹ ᱦᱩᱭᱩᱜ ᱟᱨ ᱛᱤᱱᱟᱹᱜ ᱜᱟᱱ ᱠᱟᱹᱢᱤ ᱠᱚᱨᱮ ᱪᱚᱝ ᱟᱹᱛᱩ ᱵᱟᱦᱮᱨ ᱨᱮ ᱫᱷᱚᱨᱚᱢ ᱴᱷᱮᱸᱜᱟ ᱵᱚᱱ ᱵᱚᱸᱜᱟᱭᱟ, ᱢᱟᱱᱮ ᱵᱚᱲᱚ ᱴᱷᱮᱸᱜᱟ ᱵᱚᱱ ᱵᱚᱸᱜᱟᱭᱟ ᱩᱱᱤ ᱢᱟᱹᱡᱷᱤ ᱦᱟᱲᱟᱢ᱾ ᱚᱸᱰᱮ ᱫᱚ ᱢᱟᱨᱟᱝ ᱵᱩᱨᱩ ᱫᱚ ᱵᱟᱹᱱᱩᱜ ᱮᱭᱟ᱾ ᱡᱚᱦᱟᱨ ᱜᱚᱸᱥᱟᱭ, ᱡᱚᱦᱟᱨ ᱜᱚᱸᱥᱟᱭ ᱢᱟᱹᱡᱷᱤ ᱦᱟᱲᱟᱢ, ᱱᱮ ᱫᱚ ᱚᱸᱰᱮ ᱵᱚᱰᱮ ᱫᱟᱜ ᱵᱚᱰᱚᱡ ᱫᱟᱜ ᱞᱮ ᱮᱢᱟᱢ ᱠᱟᱱ, ᱪᱟᱞᱟᱢ ᱠᱟᱱ, ᱪᱮᱫ ᱧᱩᱛᱩᱢ ᱛᱮ ᱪᱚᱝ ᱪᱟᱹᱞᱩᱭᱟᱵᱚᱱ? ᱱᱚᱣᱟ ᱠᱟᱛᱷᱟ ᱥᱟᱹᱨᱤᱭᱟ ᱪᱮ ᱵᱟᱝᱟ? ᱱᱚᱣᱟ ᱠᱟᱛᱷᱟ ᱥᱟᱹᱨᱤᱭᱟ ᱪᱮ ᱵᱟᱝᱟ? ᱮᱱᱠᱷᱟᱱ ᱢᱟᱹᱡᱷᱤ ᱫᱚ ᱛᱮᱦᱮᱧ ᱫᱟᱢᱳᱫᱚᱨ ᱞᱮᱠᱟ ᱵᱚᱱ ᱧᱮᱞᱮ ᱠᱟᱱᱟ, ᱫᱟᱢᱳᱫᱚᱨ ᱞᱮᱠᱟ ᱵᱚᱱ ᱧᱮᱞᱮ ᱠᱟᱱᱟ᱾ ᱤᱠᱷᱟᱹᱱ ᱟᱡ ᱫᱚ ᱩᱱᱤ ᱢᱟᱹᱡᱷᱤ ᱦᱟᱲᱟᱢᱟᱜ ᱟᱸᱜᱚᱢ ᱛᱮ ᱢᱮᱱᱟᱜ ᱟᱠᱟᱫᱮᱭᱟ᱾ ᱩᱱᱤ ᱜᱩᱱ ᱧᱤᱫᱟᱹ, ᱩᱱᱤ ᱞᱮᱵᱮᱫ ᱞᱟᱸᱰᱷᱚ, ᱢᱟᱱᱮ ᱜᱚᱨᱟᱢ ᱯᱟᱴ ᱞᱮᱵᱮᱫ ᱞᱟᱸᱰᱷᱚ ᱥᱟᱶᱛᱮ ᱡᱟᱦᱮᱨ ᱵᱚᱸᱜᱟ ᱞᱮᱵᱮᱫ᱾ ᱠᱟᱱᱟ᱾ ᱛᱟᱯᱚᱨᱮ ᱟᱵᱚᱣᱟᱜ ᱱᱟᱭᱠᱮ ᱵᱟᱵᱟ, ᱱᱟᱭᱠᱮ ᱵᱟᱵᱟ ᱫᱚ ᱩᱱᱤ ᱠᱟᱱᱟ, ᱟᱡ ᱛᱩᱞᱩᱡ ᱨᱮ ᱢᱤᱫ ᱞᱮᱛᱟᱲ ᱢᱮᱱᱟᱜ ᱟᱠᱟᱫ ᱠᱚᱣᱟ ᱡᱟᱦᱮᱨ ᱵᱚᱸᱜᱟ ᱠᱚ᱾ ᱱᱟᱭᱠᱮ ᱵᱟᱵᱟᱣᱟᱜ ᱡᱚᱢ ᱧᱩ ᱨᱮ ᱢᱮᱱᱟᱜᱼᱟ ᱟᱹᱛᱩ ᱫᱤᱥᱚᱢ ᱵᱩᱜᱤ ᱵᱷᱟᱹᱞᱟᱹᱭ᱾ ᱱᱟᱭᱠᱮ ᱵᱟᱵᱟᱣᱟᱜ ᱥᱤᱸᱫᱩᱨ ᱟᱬᱜᱚ ᱨᱮ ᱢᱮᱱᱟᱜᱼᱟ ᱟᱹᱛᱩ ᱫᱤᱥᱚᱢ ᱵᱩᱜᱤ ᱵᱷᱟᱹᱞᱟᱹᱭ, ᱵᱟᱠᱷᱟᱱ ᱵᱩᱜᱤ ᱵᱟᱹᱲᱤᱡ᱾ ᱱᱟᱭᱠᱮ ᱵᱟᱵᱟᱣᱟᱜ ᱚᱱᱛᱚᱨ ᱡᱤᱣᱤ ᱡᱟᱯᱟᱜ ᱨᱮᱭᱟᱜ ᱦᱟᱹᱥᱤ ᱠᱷᱩᱥᱤ ᱨᱮ ᱢᱮᱱᱟᱜᱼᱟ ᱱᱚᱣᱟ ᱟᱹᱛᱩ ᱨᱮᱱᱟᱝ ᱵᱩᱜᱤ ᱵᱟᱹᱲᱤᱡ᱾ ᱚᱱᱟ ᱠᱷᱟᱹᱛᱤᱨ ᱛᱮ ᱱᱟᱭᱠᱮ ᱫᱚ ᱛᱤᱱᱟᱹᱜ ᱜᱟᱱ ᱱᱤᱨᱟᱹᱭ ᱨᱮᱪᱚᱭ ᱛᱟᱦᱮᱱᱟ᱾ ᱡᱚᱢ ᱧᱩ ᱨᱮ ᱱᱤᱨᱟᱹᱭ, ᱫᱩᱲᱩᱵ ᱨᱮ ᱱᱤᱨᱟᱹᱭ, ᱵᱚᱸᱜᱟ ᱵᱩᱨᱩ ᱨᱮ ᱱᱤᱨᱟᱹᱭ, ᱚᱱᱟ ᱥᱤᱥᱴᱮᱢ ᱛᱟᱵᱚᱱ ᱢᱮᱱᱟᱜᱼᱟ᱾ ᱛᱚ ᱡᱩᱫᱤ ᱱᱚᱣᱟ ᱡᱤᱱᱤᱥᱴᱟ ᱠᱚ ᱵᱟᱹᱭ ᱵᱟᱹᱭ ᱛᱮ ᱵᱤᱥᱣᱟᱥ ᱵᱚᱱ ᱟᱫᱟ, ᱯᱟᱹᱛᱭᱟᱹᱣ ᱵᱚᱱ ᱟᱫᱟ, ᱮᱱᱠᱷᱟᱱ ᱱᱚᱣᱟ ᱫᱚ ᱮᱲᱮ ᱠᱟᱛᱷᱟ ᱞᱮᱠᱟ ᱜᱮᱢ ᱧᱮᱞᱟ ᱟᱨ ᱟᱸᱫᱷᱟ ᱯᱟᱹᱛᱭᱟᱹᱣ ᱞᱮᱠᱟ ᱜᱮᱢ ᱧᱮᱞᱟ᱾ ᱟᱨ ᱟᱸᱫᱷᱟ ᱯᱟᱹᱛᱭᱟᱹᱣ ᱢᱮᱱᱟᱜᱼᱟ ᱢᱮᱱᱛᱮ ᱢᱟ ᱛᱮᱦᱮᱧ ᱫᱷᱟᱹᱨᱛᱤ ᱢᱮᱱᱟᱜᱼᱟ᱾ ᱢᱮᱱ ᱜᱮᱥᱮ ᱛᱤᱱᱟᱹᱜ ᱦᱚᱲ ᱠᱚ ᱢᱮᱱᱟ ᱡᱮ ᱵᱟᱝ ᱟᱸᱫᱷᱟ ᱯᱟᱹᱛᱭᱟᱹᱣ ᱨᱮ ᱢᱮᱱᱟᱜ ᱵᱚᱱᱟ, ᱟᱸᱫᱷᱟ ᱯᱟᱹᱛᱭᱟᱹᱣ ᱨᱮ ᱢᱮᱱᱟᱜᱼᱟ᱾ ᱚᱠᱟ ᱥᱟᱶᱛᱟ ᱨᱮ ᱟᱸᱫᱷᱟ ᱯᱟᱹᱛᱭᱟᱹᱣ ᱵᱟᱹᱱᱩᱜ ᱟᱹᱱᱤᱡ, ᱢᱟᱥᱮ ᱢᱤᱫᱴᱟᱝ ᱜᱮ ᱞᱟᱹᱭ ᱵᱤᱰᱟᱹᱣ᱾ ᱛᱮᱦᱮᱧ ᱰᱚᱠᱴᱚᱨ ᱦᱚᱸ ᱢᱮᱰᱤᱥᱤᱱ ᱯᱨᱮᱥᱠᱨᱤᱯᱥᱚᱱ ᱠᱚ ᱚᱞᱟ, ᱮᱦᱚᱵ ᱢᱟᱲᱟᱝ ᱨᱮ RX, R ᱟᱨ X ᱢᱤᱫᱴᱟᱝ ᱮ ᱚᱞᱮᱭᱟ᱾ R ᱟᱨ X ᱢᱤᱫᱴᱟᱝ ᱮ ᱚᱞᱮᱭᱟ, ᱩᱱᱤ ᱫᱚ ᱟᱵᱚ ᱫᱚᱵᱚᱱ ᱢᱮᱱᱟ ᱫᱷᱚᱨᱢᱚ ᱥᱟᱹᱠᱷᱤ ᱠᱟᱛᱮ ᱚᱱᱟ ᱨᱟᱱ ᱫᱚᱭ ᱚᱞᱮᱭᱟ᱾ ᱟᱠᱚᱣᱟᱜ ᱦᱚᱸ ᱯᱟᱹᱛᱭᱟᱹᱣ ᱢᱮᱱᱟᱜ ᱛᱟᱠᱚᱣᱟ ᱫᱷᱚᱨᱚᱢ ᱪᱮᱛᱟᱱ ᱨᱮ, ᱡᱚᱛᱚ ᱦᱚᱲᱟᱜ ᱜᱮ᱾ ᱛᱚ ᱞᱤᱢᱤᱴ ᱢᱮᱱᱟᱜᱼᱟ, ᱫᱷᱚᱨᱚᱢ ᱨᱮᱱᱟᱜ ᱯᱟᱹᱛᱭᱟᱹᱣ ᱨᱮᱱᱟᱜ ᱞᱤᱢᱤᱴ ᱢᱮᱱᱟᱜᱼᱟ, ᱟᱱᱞᱤᱢᱤᱴ ᱵᱟᱝ᱾ ᱡᱟᱦᱟᱸ ᱞᱮᱠᱟ ᱫᱷᱚᱨᱚᱢ ᱨᱮᱭᱟᱜ ᱦᱟᱺᱰᱤ ᱵᱚᱱ ᱧᱩᱭᱟ, ᱨᱟᱱ ᱞᱮᱠᱟ ᱜᱮᱵᱚᱱ ᱧᱩᱭᱟ, ᱵᱚᱸᱜᱟᱭᱟᱵᱚᱱ, ᱵᱚᱸᱜᱟ ᱦᱟᱺᱰᱤ ᱫᱚ ᱵᱟᱵᱚᱱ ᱵᱩᱞᱩᱜᱼᱟ᱾ ᱧᱩ ᱞᱮᱠᱷᱟᱱᱮᱢ ᱚᱱᱟᱜᱮ ᱨᱟᱱᱮ ᱠᱟᱹᱢᱤᱭᱟ, ᱚᱱᱟ ᱞᱤᱢᱤᱴ ᱢᱮᱱᱟᱜᱼᱟ᱾ ᱟᱞᱠᱳᱦᱚᱞ ᱢᱮᱱᱟᱜᱼᱟ, ᱟᱹᱵᱤᱱ ᱟᱞᱠᱳᱦᱚᱞ ᱥᱤᱨᱟᱯ, ᱥᱚᱨᱤ, ᱱᱚᱣᱟ ᱠᱚᱵᱤᱨᱟᱡᱤ ᱥᱤᱨᱟᱯ ᱠᱤᱨᱤᱧ ᱵᱤᱱ ᱥᱮ, ᱧᱮᱞ ᱵᱤᱱ ᱚᱸᱰᱮ ᱛᱟᱝ ᱦᱟᱺᱰᱤ ᱵᱟᱠᱷᱟᱱ ᱯᱟᱹᱨᱣᱟᱹ ᱞᱮᱠᱟᱱᱟᱜ ᱢᱮᱥᱟ ᱠᱚᱜᱼᱟ, ᱢᱟᱱᱮ ᱟᱞᱠᱳᱦᱚᱞ᱾ ᱛᱚ ᱡᱚᱠᱷᱟ ᱡᱟᱹᱱᱤ ᱠᱷᱟᱱ ᱨᱟᱱ ᱞᱮᱠᱟ, ᱚᱱᱟ ᱞᱮᱠᱟᱱ ᱠᱟᱛᱷᱟ ᱜᱮ ᱢᱟᱹᱡᱷᱤ ᱟᱨ ᱱᱟᱭᱠᱮ ᱫᱚ ᱵᱟᱵᱚᱱ ᱞᱮᱵᱮᱫ ᱞᱟᱸᱰᱚ ᱠᱤᱱᱟ᱾ ᱫᱩᱠ ᱞᱤᱧ ᱵᱩᱡᱷᱟᱹᱣᱟ ᱱᱚᱣᱟ, ᱟᱹᱠᱤᱱ ᱱᱚᱣᱟ ᱞᱤᱧ ᱠᱩᱞᱤ ᱠᱤᱱᱟ, ᱢᱟᱹᱡᱷᱤ ᱵᱟᱵᱟ ᱠᱤᱱ ᱢᱮᱱ ᱞᱮᱫᱼᱟ, ᱥᱟᱹᱨᱤ ᱜᱮ ᱪᱮ ᱟᱹᱵᱤᱱ ᱮᱠᱞᱟ ᱨᱮᱵᱤᱱ ᱪᱮᱫ ᱠᱚᱪᱚ ᱵᱤᱱ ᱨᱚᱲᱟᱠᱤᱱ ᱠᱟᱱ ᱛᱟᱦᱮᱸᱫ? ᱟᱹᱵᱤᱱ ᱠᱤᱱ ᱢᱮᱛᱟᱫ ᱵᱤᱱ ᱛᱟᱦᱮᱸᱫ ᱚᱲᱟᱜ ᱨᱮ ᱪᱟᱞᱟᱣ ᱠᱟᱛᱮ, ᱚᱲᱟᱜ ᱵᱤᱱ ᱪᱟᱞᱟᱣ ᱞᱮᱱᱟ, ᱪᱮᱫ ᱠᱚᱪᱚ ᱢᱮᱛᱟᱠᱤᱱ ᱠᱟᱱ ᱛᱟᱦᱮᱸᱫ? ᱟᱹᱞᱤᱧ ᱫᱚ ᱵᱟᱹᱞᱤᱧ ᱪᱟᱞᱟᱜᱼᱟ, ᱟᱹᱞᱤᱧ ᱦᱚᱸᱞᱤᱧ ᱪᱟᱞᱟᱣ ᱞᱮᱱᱟ ᱞᱟᱥᱴ ᱨᱮ᱾ ᱥᱩᱨᱟᱹᱭ, ᱨᱩᱯᱟᱹᱭ ᱠᱟᱠᱟ ᱨᱮᱱ ᱚᱲᱟᱜ ᱦᱚᱲ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱟ ᱟᱹᱞᱤᱧ ᱫᱚᱞᱤᱧ ᱢᱮᱱᱟ, ᱚᱱᱟ ᱫᱚ ᱜᱟᱹᱞᱛᱤ ᱠᱟᱱᱟ, ᱚᱱᱠᱟ ᱫᱚ ᱵᱟᱭ ᱱᱟᱯᱟᱭᱟ᱾ ᱢᱟᱹᱡᱷᱤ ᱥᱟᱞᱟᱜ ᱫᱚᱠᱚ ᱜᱟᱯᱟᱞ ᱢᱟᱨᱟᱣᱟ, ᱜᱟᱯᱟᱞ ᱢᱟᱨᱟᱣ ᱨᱮ ᱡᱩᱫᱤ ᱢᱟᱹᱡᱷᱤᱭᱟᱜ ᱵᱟᱹᱵᱤᱱ ᱠᱩᱥᱤᱭᱟᱜ ᱠᱟᱱᱟ, ᱟᱹᱛᱩ ᱦᱚᱲ ᱛᱮᱵᱚᱱ ᱜᱟᱯᱟᱞ ᱢᱟᱨᱟᱣᱟ᱾ ᱚᱱᱟ ᱢᱤᱫᱴᱟᱝ ᱟᱹᱞᱤᱧ ᱜᱟᱹᱞᱛᱤ ᱞᱮᱠᱟᱞᱤᱧ ᱩᱭᱦᱟᱹᱨ ᱠᱮᱜᱼᱟ᱾ ᱟᱨ ᱚᱱᱟ ᱢᱤᱫᱴᱟᱝ ᱜᱟᱹᱞᱛᱤ ᱞᱮᱠᱟᱞᱤᱧ ᱩᱭᱦᱟᱹᱨ ᱠᱮᱜᱼᱟ, ᱚᱱᱟ ᱫᱚ ᱵᱟᱭ ᱱᱟᱯᱟᱭᱚᱜᱼᱟ, ᱵᱟᱝ ᱞᱮᱵᱮᱫ ᱞᱟᱸᱰᱚ ᱜᱮ ᱫᱚᱨᱠᱟᱨᱚᱜ ᱠᱟᱱᱟ᱾ ᱟᱨ ᱢᱤᱫᱴᱟᱝ ᱜᱚᱢᱠᱮ ᱛᱮᱠᱚ ᱯᱟᱨᱜᱟᱱᱟ ᱠᱚ ᱡᱟᱦᱟᱸ ᱠᱚ ᱞᱟᱹᱭ ᱠᱮᱜᱼᱟ, ᱟᱹᱛᱩ ᱫᱤᱥᱚᱢ ᱫᱚ ᱥᱟᱦᱟᱣ ᱞᱟᱦᱟᱣ ᱠᱟᱛᱮ ᱵᱚᱱ ᱫᱚᱦᱚ ᱟᱹᱜᱩ ᱟᱠᱟᱫᱼᱟ᱾ ᱥᱟᱦᱟᱣ ᱞᱟᱦᱟᱣ ᱠᱟᱛᱮ, ᱢᱟᱱᱮ ᱡᱚᱛᱚᱣᱟᱜ, ᱢᱟᱱᱮ ᱥᱟᱦᱟᱣ ᱞᱟᱦᱟᱣ ᱠᱟᱛᱮ᱾ ᱢᱤᱫ ᱦᱚᱲ ᱫᱩᱨᱵᱚᱞᱟ ᱢᱮᱱᱛᱮ ᱥᱚᱠᱛᱚ ᱵᱚᱱ ᱚᱛᱟᱭᱮᱭᱟ? ᱵᱟᱝᱜᱮ᱾ ᱟᱨ ᱚᱱᱠᱟ ᱫᱚ ᱵᱟᱝᱜᱮ ᱡᱮ ᱢᱤᱫ ᱦᱚᱲ ᱤᱧ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ, ᱤᱧᱟᱹᱜ ᱱᱩᱱᱟᱹᱜ ᱛᱤᱧ ᱯᱩᱭᱥᱟᱹ, ᱱᱩᱱᱟᱹᱜ ᱛᱤᱧ ᱯᱩᱭᱥᱟᱹ ᱢᱮᱱᱟᱜᱼᱟ᱾ ᱛᱚ ᱚᱸᱰᱮ ᱡᱟᱦᱟᱸ ᱢᱟᱹᱡᱷᱤ ᱵᱟᱵᱟ ᱮ ᱞᱟᱹᱭ ᱠᱮᱜᱼᱟ, ᱡᱩᱫᱤ ᱟᱹᱨᱟᱹᱭ ᱤᱫᱤᱭᱟ ᱱᱤᱱᱟᱹᱜ, ᱚᱱᱟ ᱨᱮᱭᱟᱜ ᱟᱨ ᱱᱤᱱᱟᱹᱜ ᱤᱧ ᱮᱢᱚᱜᱼᱟ᱾ ᱱᱚᱣᱟ ᱡᱩᱫᱤ ᱵᱟᱹᱵᱤᱱ ᱢᱮᱱ ᱟᱠᱟᱜᱼᱟ, ᱚᱱᱟ ᱢᱟ ᱴᱷᱤᱠ ᱜᱮ, ᱡᱩᱫᱤ ᱵᱤᱱ ᱢᱮᱱ ᱟᱠᱟᱜᱼᱟ, ᱱᱚᱣᱟ ᱫᱚ ᱜᱟᱞᱟᱛ ᱟᱠᱟᱜᱼᱟ ᱵᱤᱱ᱾ ᱱᱚᱝᱠᱟ ᱴᱮᱴ ᱫᱚ, ᱱᱚᱝᱠᱟ ᱯᱷᱩᱴᱟᱹᱱᱤ ᱫᱚ ᱢᱟᱹᱡᱷᱤ ᱢᱚᱬᱮ ᱦᱚᱲ ᱥᱟᱢᱟᱝ ᱨᱮᱫᱚ ᱵᱟᱠᱚ ᱠᱟᱛᱷᱟᱭᱟ᱾ ᱚᱱᱟᱛᱮ ᱚᱱᱛᱮ ᱵᱟᱹᱞᱤᱧ ᱪᱟᱞᱟᱜ ᱠᱟᱱᱟ᱾ ᱡᱩᱫᱤ ᱚᱱᱟ ᱵᱤᱱ ᱚᱱᱠᱟ ᱵᱤᱱ ᱴᱮᱴ ᱟᱠᱟᱜᱼᱟ, ᱴᱮᱲᱦᱟ ᱟᱠᱟᱜᱼᱟ, ᱵᱟᱠᱷᱟᱱ ᱵᱤᱱ ᱚᱱᱠᱟ ᱵᱤᱱ ᱜᱮᱡᱽᱨᱟ ᱟᱠᱟᱜᱼᱟ, ᱮᱱᱠᱷᱟᱱ ᱟᱹᱞᱤᱧ ᱚᱱᱟ ᱫᱚ ᱵᱷᱩᱞ ᱞᱤᱧ ᱢᱮᱱᱟ᱾ ᱵᱟᱵᱟ, 1 ᱢᱤᱱᱤᱴ, 1 ᱥᱮᱠᱮᱱᱰ, ᱥᱚᱢᱚᱭ ᱵᱤᱱ ᱮᱢᱟᱞᱤᱧ ᱠᱷᱟᱱ ᱞᱤᱧ ᱠᱟᱛᱷᱟ ᱟᱹᱞᱤᱧ ᱠᱟᱹᱴᱤᱡ ᱫᱷᱟᱨᱟ᱾ ᱱᱚᱣᱟ ᱠᱟᱛᱷᱟ ᱫᱚ ᱟᱹᱞᱤᱧ ᱫᱚ ᱱᱚᱣᱟ ᱫᱚ ᱠᱩᱥᱤ ᱛᱮᱜᱮ ᱞᱤᱧ ᱢᱮᱱᱟ᱾ ᱱᱚᱣᱟ ᱠᱚᱫᱚ ᱟᱹᱞᱤᱧ ᱫᱚ ᱴᱮᱴ ᱫᱚ ᱵᱟᱹᱞᱤᱧ ᱢᱮᱱᱟ᱾ ᱟᱪᱪᱷᱟ, ᱴᱷᱤᱠ ᱜᱮᱭᱟ, ᱱᱟᱯᱟᱭ ᱠᱟᱛᱷᱟ ᱜᱮ᱾ ᱦᱳᱭ, ᱦᱳᱭ, ᱦᱳᱭ᱾ ᱵᱟᱝ, ᱴᱷᱤᱠ ᱜᱮᱭᱟ, ᱴᱷᱤᱠ ᱜᱮᱭᱟ᱾ ᱡᱩᱫᱤ ᱟᱹᱵᱤᱱ ᱵᱤᱱ ᱢᱮᱱᱟ ᱠᱩᱥᱤ ᱛᱮᱜᱮ ᱵᱤᱱ ᱢᱮᱱ ᱠᱮᱜᱼᱟ, ᱤᱧ ᱰᱚᱵᱚᱞ ᱤᱧ ᱮᱢᱚᱜᱼᱟ᱾ ᱚᱱᱟ ᱰᱚᱵᱚᱞ ᱫᱚ ᱵᱟᱝ, ᱟᱹᱞᱤᱧ ᱞᱤᱧ ᱮᱢᱚᱜᱼᱟ᱾ ᱟᱠᱚ ᱠᱩᱞᱤ ᱠᱮᱫᱟ, ᱟᱠᱚ ᱠᱚ ᱠᱩᱞᱤ ᱠᱮᱫᱟ, ᱛᱤᱱᱟᱹᱜ ᱟᱨᱟᱭ ᱠᱷᱚᱨᱪᱟ? 5000᱾ ᱚᱲᱟᱜ ᱵᱟᱹᱧ ᱨᱟᱹᱯᱩᱫᱟ, ᱥᱟᱛᱮ ᱵᱟᱹᱧ ᱨᱟᱹᱯᱩᱫᱟ, ᱚᱱᱟ ᱨᱮᱭᱟᱜ 10,000᱾ ᱟᱪᱪᱷᱟ, ᱴᱷᱤᱠ ᱜᱮᱭᱟ᱾ ᱦᱩᱭᱱᱟ, ᱚᱱᱟ ᱵᱤᱱ ᱥᱚᱞᱩᱥᱚᱱ ᱠᱮᱜᱼᱟ ᱟᱹᱵᱤᱱ ᱚᱲᱟᱜ ᱵᱷᱤᱛᱨᱤ ᱨᱮ᱾ ᱟᱹᱞᱤᱧ ᱫᱚᱞᱤᱧ ᱥᱚᱞᱩᱥᱚᱱ ᱪᱟᱵᱟᱭᱮᱱᱟ ᱚᱱᱟ ᱫᱚ᱾ ᱦᱳᱭ, ᱟᱹᱞᱤᱧ ᱮᱠᱫᱚᱢ ᱚᱱᱟ ᱪᱟᱵᱟᱭᱮᱱᱟ, ᱚᱱᱟ ᱫᱚ ᱪᱟᱵᱟᱭᱮᱱᱟ᱾ ᱟᱹᱞᱤᱧ ᱦᱚᱸ ᱠᱟᱹᱴᱤᱡ ᱢᱤᱫ ᱯᱚᱫ ᱠᱟᱹᱴᱤᱡ ᱫᱟᱣ ᱯᱮ ᱮᱢᱟ ᱞᱤᱧ ᱠᱷᱟᱱ ᱞᱤᱧ ᱨᱚᱲ ᱧᱚᱜᱟ᱾ ᱵᱟᱝ, ᱟᱹᱵᱤᱱ ᱫᱚ ᱮᱱᱟᱝ ᱞᱮ ᱨᱚᱲ ᱦᱚᱪᱚᱭᱮᱫ ᱵᱤᱱ ᱛᱟᱦᱮᱸᱫ, ᱱᱤᱛᱚᱜ ᱞᱮ ᱢᱩᱪᱟᱹᱫ ᱥᱮᱫ ᱠᱚ ᱥᱮᱴᱮᱨ ᱟᱠᱟᱱᱟ᱾ ᱛᱟᱦᱞᱮ ᱠᱟᱹᱴᱤᱡ ᱫᱷᱟᱨᱟ᱾ ᱟᱪᱪᱷᱟ, ᱢᱟ ᱞᱟᱹᱭ ᱵᱤᱱ᱾ ᱟᱹᱞᱤᱧ ᱢᱟ ᱱᱚᱜᱼᱚᱭ ᱱᱚᱝᱠᱟ ᱚᱥᱩᱵᱤᱫᱷᱟ ᱦᱚᱲ ᱠᱟᱱᱟᱞᱤᱧ, ᱚᱛ ᱨᱮ ᱵᱟᱹᱞᱤᱧ ᱫᱩᱲᱩᱵ ᱫᱟᱲᱮᱭᱟᱜᱼᱟ᱾ ᱟᱹᱞᱤᱧ ᱜᱮ ᱟᱭᱳ ᱵᱟᱵᱟ ᱞᱤᱧ ᱛᱟᱦᱮᱸ ᱠᱟᱱᱟ, ᱟᱠᱚ ᱯᱟᱸᱪ ᱜᱮᱠᱚ ᱫᱩᱲᱩᱵ ᱞᱮᱱᱟ ᱚᱱᱟ ᱥᱟᱢᱟᱝ ᱨᱮ᱾ ᱱᱤᱛᱚᱝ ᱦᱚᱸᱞᱤᱧ ᱧᱩᱛᱩᱢ ᱫᱟᱲᱮᱭᱟᱠᱚᱣᱟ, ᱯᱟᱸᱪ ᱜᱮᱠᱚ ᱫᱩᱲᱩᱵ ᱮᱱᱟ᱾ ᱢᱮᱛᱟᱣ ᱠᱟᱹᱱᱟᱹᱧ, ᱵᱟᱠᱚ ᱫᱩᱲᱩᱵ ᱮᱱᱟ, ᱵᱟᱹᱧ ᱫᱩᱲᱩᱵ ᱫᱟᱲᱮᱭᱟᱜᱼᱟ ᱵᱟᱹᱵᱩ, ᱛᱚ ᱤᱧ ᱫᱚ ᱜᱟᱸᱰᱚ ᱢᱟᱹᱪᱤ ᱠᱚᱨᱮ ᱮᱱᱟᱝ ᱤᱧ ᱫᱩᱲᱩᱵ ᱫᱟᱲᱮᱭᱟᱜᱼᱟ᱾ ᱚᱱᱟ ᱛᱟᱠ ᱨᱮ ᱛᱟᱦᱮᱸ ᱠᱟᱱᱟᱭ, ᱢᱚᱬᱮ ᱦᱚᱲ ᱠᱚ ᱫᱩᱲᱩᱵ ᱞᱮᱱ ᱛᱟᱦᱮᱸ ᱠᱟᱱᱟ᱾ ᱮᱱᱠᱷᱟᱱ ᱢᱚᱬᱮ ᱦᱚᱲ ᱜᱮᱠᱚ ᱢᱮᱱ ᱠᱮᱜᱼᱟ, ᱮᱠᱞᱟ ᱫᱚ ᱪᱮᱫ ᱞᱮᱠᱟ ᱪᱮᱭᱟᱨ ᱨᱮ ᱫᱩᱲᱩᱵᱼᱟ, ᱵᱟᱱᱟ ᱦᱚᱲ ᱜᱮᱵᱚᱱ ᱫᱩᱲᱩᱵ ᱠᱤᱱᱟ᱾ ᱚᱱᱟ ᱠᱷᱟᱹᱛᱤᱨ ᱛᱮ ᱵᱟᱵᱟ ᱟᱹᱞᱤᱧ ᱫᱚ ᱵᱟᱱᱟ ᱦᱚᱲ ᱜᱮᱞᱤᱧ ᱫᱩᱲᱩᱵ ᱞᱮᱱᱛᱮ ᱚᱸᱰᱮ ᱜᱮ ᱥᱩᱱᱩᱢ ᱥᱟᱥᱟᱝ ᱠᱚ ᱚᱡᱚᱜ ᱟᱠᱟᱫ ᱞᱤᱧᱟ ᱟᱨ ᱠᱚ ᱱᱟᱹᱠᱤᱡ ᱚᱡᱚᱜ ᱟᱠᱟᱫ ᱞᱤᱧᱟ᱾ ᱟᱨ ᱚᱱᱟ ᱤᱫᱤ ᱠᱟᱛᱮ ᱞᱮ ᱠᱚᱨᱟᱣ ᱟᱠᱟᱫᱟ᱾ ᱟᱪᱪᱷᱟ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱚᱠᱚᱭ ᱪᱮᱫᱠᱟ ᱡᱟᱦᱟᱸᱭ ᱢᱮᱱ ᱠᱮᱫ, ᱚᱱᱟ ᱫᱚ ᱥᱟᱹᱨᱤ ᱠᱟᱛᱷᱟ᱾ ᱚᱱᱟᱨᱮ ᱟᱞᱮ ᱞᱮ ᱵᱤᱨᱳᱫᱷ ᱞᱮᱫ ᱜᱮᱭᱟ᱾ ᱡᱮ ᱟᱵᱚ ᱥᱚᱢᱟᱡᱽ ᱨᱮ ᱱᱚᱝᱠᱟ ᱡᱤᱱᱤᱥ ᱢᱟ ᱠᱟᱹᱢᱤ ᱵᱟᱵᱚᱱ ᱧᱮᱞ ᱟᱠᱟᱫᱼᱟ, ᱟᱨ ᱛᱮᱦᱮᱧ ᱟᱹᱵᱤᱱ ᱟᱭᱳ ᱵᱟᱵᱟ ᱟᱠᱟᱱᱟ ᱵᱤᱱ, ᱚᱠᱟ ᱱᱟᱹᱯᱤᱛ ᱛᱮ ᱟᱹᱵᱤᱱ ᱱᱚᱣᱟ ᱡᱤᱱᱤᱥ ᱵᱟᱲᱟᱭᱟ ᱪᱮ ᱵᱤᱱ ᱵᱟᱹᱵᱤᱱ ᱵᱟᱲᱟᱭᱟ ᱡᱮ ᱟᱹᱵᱤᱱ ᱱᱚᱣᱟ ᱚᱛ ᱨᱮᱠᱚ ᱫᱩᱲᱩᱵᱼᱟ ᱢᱮᱱᱛᱮ? ᱵᱟᱲᱟᱭ ᱜᱮᱭᱟᱞᱤᱧ᱾ ᱟᱨ ᱱᱚᱣᱟ ᱟᱹᱵᱤᱱ ᱪᱮᱫᱟᱜ ᱵᱟᱹᱵᱤᱱ ᱫᱟᱲᱮᱭᱟᱜ ᱡᱤᱱᱤᱥ ᱠᱟᱹᱢᱤ ᱪᱮᱫᱟᱜ ᱵᱤᱱ ᱠᱟᱹᱢᱤᱭᱟ? ᱱᱟᱯᱟᱭ ᱠᱟᱛᱷᱟ ᱜᱮ᱾ ᱵᱟᱥ, ᱫᱩᱲᱩᱵ ᱵᱤᱱ, ᱫᱩᱲᱩᱵ ᱵᱤᱱ᱾ ᱚᱱᱟ ᱫᱚ ᱵᱟᱲᱟᱭ ᱟᱠᱟᱫ ᱜᱮᱭᱟ ᱵᱤᱱ, ᱚᱱᱟ ᱫᱚ ᱥᱟᱹᱨᱤ ᱜᱮ᱾ ᱡᱩᱫᱤ ᱵᱤᱱ ᱵᱟᱲᱟᱭ ᱜᱮ ᱛᱟᱦᱮᱸᱫ ᱜᱮ, ᱚᱥᱩᱵᱤᱫᱷᱟ ᱜᱮᱭᱟ ᱵᱤᱱ, ᱚᱱᱠᱟ ᱫᱚ ᱵᱟᱭ ᱫᱚᱨᱠᱟᱨᱚᱜ ᱠᱟᱱ ᱛᱟᱦᱮᱸᱫ, ᱵᱟᱭ ᱫᱚᱨᱠᱟᱨ ᱛᱟᱦᱮᱸ ᱠᱟᱱᱟ᱾ ᱴᱷᱤᱠ ᱜᱮᱭᱟ, ᱦᱳᱭ, ᱦᱳᱭ, ᱚᱱᱟ ᱫᱚ ᱵᱟᱝ ᱫᱚᱨᱠᱟᱨ ᱛᱟᱦᱮᱸ ᱠᱟᱱᱟ᱾ ᱟᱪᱪᱷᱟ, ᱪᱟᱵᱟᱭᱮᱱᱟ᱾ ᱛᱚ ᱛᱤᱱᱟᱹᱜ ᱜᱟᱱ ᱡᱤᱱᱤᱥ ᱪᱚᱝ ᱦᱩᱰᱤᱧ ᱦᱩᱰᱤᱧ ᱠᱟᱛᱷᱟ ᱡᱩᱫᱤ ᱵᱚᱱ ᱵᱟᱵᱚᱱ ᱢᱟᱱᱟᱣ ᱵᱟᱛᱟᱣᱟ, ᱮᱱᱠᱷᱟᱱ ᱫᱚ ᱯᱨᱚᱵᱞᱮᱢ ᱟᱡ ᱛᱮᱜᱮ ᱦᱤᱡᱩᱜᱼᱟ᱾ ᱟᱫᱚ ᱚᱱᱟ ᱪᱟᱵᱟᱭᱮᱱᱟ᱾ ᱟᱨ ᱢᱤᱫᱴᱟᱝ ᱠᱟᱛᱷᱟ ᱱᱚᱣᱟ, ᱡᱮ ᱚᱱᱟ ᱵᱚᱸᱜᱟ ᱫᱷᱟᱨ ᱠᱟᱛᱷᱟ, ᱜᱚᱢᱠᱮ ᱛᱤᱠᱤᱱ ᱦᱟᱱᱟ ᱠᱤᱱ ᱢᱮᱱ ᱠᱮᱫᱟ, ᱜᱤᱨᱟᱹᱭ, ᱜᱚᱢᱠᱮ ᱛᱤᱠᱤᱱ ᱡᱟᱦᱟᱸ ᱠᱤᱱ ᱢᱮᱱ ᱠᱮᱜᱼᱟ, ᱚᱱᱟ ᱠᱟᱛᱷᱟ ᱜᱮᱞᱤᱧ ᱫᱚᱦᱲᱟᱭᱮᱜᱼᱟ᱾ ᱢᱟᱱᱮ ᱫᱚ ᱱᱚᱣᱟ, ᱢᱟᱲᱟᱝ ᱫᱚ ᱱᱚᱝᱠᱟ ᱜᱮᱵᱚᱱ ᱪᱟᱞᱟᱜ ᱠᱟᱱ ᱛᱟᱦᱮᱸᱫ ᱡᱮ ᱵᱟᱝᱟ, ᱥᱟᱠᱨᱟᱛ ᱢᱩᱞᱩᱜ ᱮᱱ ᱠᱷᱟᱱ, ᱯᱩᱥ ᱯᱚᱨᱚᱵᱽ, ᱯᱩᱥ ᱵᱚᱱ ᱯᱟᱨᱟᱵᱽ ᱮᱱ ᱠᱷᱟᱱ, ᱢᱟᱱᱮ ᱫᱟᱵᱚᱱ ᱵᱚᱸᱜᱟ ᱪᱷᱤᱸᱰᱟᱹᱣ ᱠᱟᱜᱼᱟ᱾ ᱪᱮᱠᱟᱛᱮ ᱵᱩᱨᱩ ᱦᱟᱨᱟ ᱥᱟᱹᱣᱲᱤ ᱥᱟᱜᱟᱜ ᱞᱟᱹᱜᱤᱫ ᱵᱚᱱ ᱞᱚᱜᱚᱱᱚᱜᱼᱟ᱾ ᱤᱠᱷᱟᱹᱱ ᱥᱟᱹᱨᱤ ᱛᱮᱫᱚ ᱚᱱᱟ ᱢᱟ ᱥᱟᱹᱨᱤ ᱠᱟᱛᱷᱟ ᱜᱮ, ᱚᱱᱟ ᱢᱟ ᱥᱟᱹᱨᱤ ᱠᱟᱛᱷᱟ ᱜᱮ, ᱚᱱᱟ ᱵᱚᱱ ᱞᱚᱜᱚᱱᱚᱜᱼᱟ, ᱚᱱᱠᱟ ᱦᱚᱸᱠᱚ ᱵᱚᱸᱜᱟ ᱟᱹᱜᱩᱭᱮᱫ ᱛᱟᱦᱮᱸᱫ ᱜᱮ᱾ ᱤᱠᱷᱟᱹᱱ ᱥᱟᱹᱨᱤᱭᱟᱜ ᱫᱚ ᱦᱟᱸᱜ ᱱᱚᱣᱟ ᱠᱟᱱᱟ, ᱥᱟᱹᱨᱤᱭᱟᱜ ᱫᱚ ᱦᱟᱸᱜ ᱱᱚᱣᱟ ᱠᱟᱱᱟ, ᱡᱟᱦᱟᱸ ᱠᱷᱟᱹᱛᱤᱨ ᱵᱚᱱ ᱵᱚᱸᱜᱟ ᱵᱩᱨᱩᱭᱮᱫᱼᱟ, ᱚᱱᱟ ᱵᱚᱸᱜᱟ ᱫᱚ ᱚᱱᱟ ᱪᱟᱸᱫᱚ ᱜᱮ ᱢᱩᱞᱩᱜ ᱠᱟᱛᱮ ᱵᱚᱸᱜᱟ ᱞᱮᱱᱠᱷᱟᱱ ᱫᱚ ᱟᱵᱚ ᱦᱚᱸ ᱯᱟᱨᱟᱝᱜᱚᱛ ᱵᱚᱱ ᱧᱟᱢᱟ, ᱵᱚᱸᱜᱟ ᱵᱩᱨᱩ ᱠᱚᱦᱚᱸ ᱱᱤᱨᱟᱹᱭ ᱠᱚ ᱧᱟᱢᱟ᱾ ᱟᱹᱞᱤᱧ ᱫᱚ ᱚᱱᱟᱞᱤᱧ ᱢᱮᱱᱮᱫᱼᱟ᱾ ᱚᱱᱟ ᱠᱷᱟᱹᱛᱤᱨ ᱛᱮᱜᱮ ᱢᱟᱜᱽ ᱢᱩᱞᱩᱜ ᱢᱤᱫ ᱟᱢᱤ ᱜᱮ, ᱦᱳᱭ, ᱢᱟᱜᱽ ᱢᱩᱞᱩᱜ ᱢᱤᱫ ᱟᱢᱤ ᱫᱚ ᱱᱟᱣᱟ ᱥᱮᱨᱢᱟ ᱟᱨ ᱢᱩᱞᱩᱜ 5 ᱢᱟᱦᱟ ᱫᱚ ᱢᱟᱜᱽ ᱵᱚᱱ ᱵᱚᱸᱜᱟᱭᱟ ᱢᱮᱱᱛᱮ ᱢᱮᱱᱚᱜᱚᱜ ᱠᱟᱱᱟ᱾ ᱟᱫᱚ ᱡᱚᱠᱷᱚᱱ ᱚᱱᱟ ᱢᱟᱹᱡᱷᱤ ᱢᱚᱬᱮ ᱦᱚᱲ ᱱᱟᱢ ᱛᱮᱯᱮ ᱢᱮᱱ ᱟᱠᱟᱜᱼᱟ, ᱚᱱᱟ ᱠᱟᱛᱷᱟ ᱪᱮᱛᱟᱱ ᱫᱚ ᱱᱟᱦᱟᱜ ᱯᱟᱨᱜᱟᱱᱟ ᱜᱮ ᱢᱩᱪᱟᱹᱫ ᱨᱮ ᱴᱷᱟᱹᱣᱠᱟᱹᱭ ᱛᱟᱵᱚᱱᱟᱭ᱾ ᱚᱱᱟ ᱫᱚ ᱤᱱᱟᱹᱜ ᱜᱤᱧ ᱢᱮᱱᱮᱫᱼᱟ, ᱵᱟᱹᱲᱤᱡ ᱫᱚ ᱵᱟᱹᱧ ᱢᱮᱱᱮᱫᱼᱟ, ᱵᱤᱥᱛᱤ ᱫᱚ ᱵᱟᱹᱧ ᱢᱮᱱᱮᱫᱼᱟ᱾ ᱛᱚ ᱱᱚᱣᱟ ᱜᱮ ᱢᱩᱪᱟᱹᱫ ᱨᱤᱧ ᱢᱮᱱ ᱠᱟᱜ ᱠᱟᱱᱟ, ᱛᱮᱦᱮᱧ ᱱᱚᱣᱟ ᱠᱷᱟᱹᱛᱤᱨ ᱯᱟᱨᱜᱟᱱᱟ ᱟᱨ ᱢᱟᱹᱡᱷᱤ ᱠᱚ ᱦᱮᱡ ᱟᱠᱟᱱᱟ᱾ ᱟᱯᱮ ᱵᱟᱝᱯᱮ ᱯᱚᱴᱟᱣ ᱞᱮᱱᱟ, ᱟᱨ ᱯᱚᱯᱚᱴᱟᱣ ᱢᱟ ᱫᱚᱨᱠᱟᱨ ᱜᱮᱭᱟ, ᱪᱮᱠᱟᱛᱮ ᱟᱵᱚ ᱦᱚᱸ ᱥᱟᱶᱛᱟ ᱛᱟᱞᱟᱨᱮ ᱱᱟᱯᱟᱭ ᱨᱮ ᱛᱟᱦᱮᱱ ᱨᱮᱭᱟᱜ ᱢᱮᱱᱟᱜ ᱛᱟᱵᱚᱱᱟ᱾ ᱚᱱᱟ ᱠᱷᱟᱹᱛᱤᱨ ᱡᱟᱦᱟᱸ ᱱᱟᱦᱟᱜ ᱯᱟᱨᱜᱟᱱᱟ ᱵᱟᱵᱟ ᱠᱚ ᱨᱟᱭ ᱠᱚ ᱮᱢᱟ, ᱥᱚᱞᱩᱥᱚᱱᱚᱜ ᱞᱟᱹᱜᱤᱫ, ᱥᱚᱢᱟᱫᱷᱟᱱᱚᱜ ᱞᱟᱹᱜᱤᱫ, ᱥᱚᱞᱦᱮᱜ ᱞᱟᱹᱜᱤᱫ, ᱚᱱᱟ ᱠᱟᱛᱷᱟ ᱨᱮᱵᱚᱱ ᱛᱤ ᱡᱟᱸᱜᱟᱣᱟᱜᱼᱟ, ᱛᱟᱠᱤ ᱚᱠᱚᱭ ᱦᱚᱸ ᱵᱟᱵᱚᱱ ᱮᱯᱮᱨᱦᱮᱸᱰᱮᱡ ᱢᱟ ᱟᱨ ᱚᱠᱚᱭ ᱦᱚᱸ ᱟᱞᱚᱵᱚᱱ ᱮᱯᱨᱟᱲᱚᱜ ᱢᱟ᱾ ᱟᱫᱚ ᱚᱱᱟᱜᱮ ᱟᱯᱮᱭᱤᱡ ᱯᱟᱨᱜᱟᱱᱟ ᱱᱚᱣᱟ ᱯᱤᱲ ᱨᱤᱱᱤᱡ ᱤᱧ ᱱᱮᱦᱚᱨ ᱠᱤᱱᱟ, ᱚᱱᱟ ᱪᱮᱛᱟᱱ ᱛᱮ ᱟᱹᱵᱤᱱ ᱵᱤᱱ ᱞᱟᱹᱭᱟ᱾ ᱦᱳᱭ, ᱤᱱᱟᱹᱜᱮ ᱞᱟᱹᱭ ᱠᱟᱛᱮ ᱵᱤᱱ ᱢᱩᱪᱟᱹᱫᱟ᱾